ᱦᱟᱭ, ᱡᱮᱵᱽᱨᱟ ᱞᱮᱠᱟᱧ ᱧᱮᱞᱚᱜ ᱠᱟᱱᱟ ᱠᱭᱟ ᱱᱚᱣᱟᱛᱮ? ᱟᱨᱮ ᱢᱟᱹᱭᱟ, ᱠᱚᱯᱷᱤ ᱟᱹᱜᱩ ᱧᱚᱜ ᱢᱮ, ᱠᱚᱯᱷᱤ ᱛᱷᱚᱲᱟ᱾ ᱱᱤᱛᱚᱜ ᱡᱮ 7 ᱥᱟᱰᱮ ᱠᱟᱱᱟ ᱟᱹᱭᱩᱵᱟᱜ, ᱟᱨ ᱤᱧ ᱫᱚ ᱱᱚᱣᱟ ᱢᱮᱠᱟᱯ ᱠᱚ ᱞᱟᱜᱟᱣ ᱠᱟᱛᱮ ᱥᱳᱭᱮᱴᱟᱨ ᱵᱟᱹᱧ ᱦᱚᱨᱚᱜ ᱠᱟᱱᱟ, ᱨᱟᱵᱟᱝ ᱤᱧ ᱠᱟᱱᱟ, ᱵᱟᱛᱟᱣ᱾ ᱟᱨ ᱵᱷᱤᱰᱤᱭᱳ ᱥᱩᱴ ᱤᱧ ᱪᱤᱠᱟᱹ ᱛᱮᱜᱮ ᱜᱟᱯᱟ ᱜᱮ ᱟᱯᱞᱳᱰ ᱦᱩᱭᱩᱜᱼᱟ ᱥᱮ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱱᱚᱣᱟ ᱠᱟᱱᱟ ᱤᱧᱟᱹᱜ ᱭᱩᱴᱤᱭᱩᱵ ᱪᱮᱱᱮᱞ ᱨᱮᱭᱟᱜ ᱡᱚᱛᱚ ᱠᱷᱚᱱᱟᱜ ᱢᱩᱪᱟᱹᱫ ᱵᱷᱤᱰᱤᱭᱳ᱾ ᱭᱮᱥ, ᱢᱩᱪᱟᱹᱫ ᱵᱷᱤᱰᱤᱭᱳ ᱠᱟᱱᱟ ᱱᱚᱣᱟ ᱫᱚ, ᱴᱷᱤᱠ ᱜᱮᱭᱟ? ᱟᱯᱮ ᱱᱤᱛᱚᱝ ᱢᱮᱱᱟ ᱯᱮ ᱫᱤᱫᱤ ᱢᱟᱲᱟᱝ ᱟᱜ ᱵᱞᱚᱜ ᱨᱮ ᱢᱮᱱ ᱞᱟᱢ ᱛᱟᱦᱮᱸ ᱱᱚᱣᱟ ᱫᱚ ᱢᱩᱪᱟᱹᱫ ᱵᱞᱚᱜ ᱠᱟᱱᱟ᱾ ᱛᱚ ᱫᱩᱞᱟᱹᱲ ᱜᱚᱨ ᱠᱟᱨᱚ, ᱤᱧ ᱢᱮᱱ ᱞᱟᱹᱭ ᱛᱟᱦᱮᱸ ᱢᱩᱪᱟᱹᱫ ᱵᱞᱚᱜ ᱠᱟᱱᱟ, ᱵᱟᱠᱤ ᱱᱚᱣᱟ ᱫᱚ ᱵᱷᱤᱰᱤᱭᱳ ᱠᱟᱱᱟ᱾ ᱵᱞᱚᱜ ᱟᱨ ᱵᱷᱤᱰᱤᱭᱳ ᱨᱮᱫᱚ ᱯᱷᱚᱨᱚᱠ ᱦᱮᱱᱟᱜᱼᱟ, ᱴᱷᱤᱠ ᱜᱮᱭᱟ? ᱵᱞᱚᱜ ᱢᱟᱱᱮ ᱤᱧ ᱵᱟᱦᱨᱮ ᱪᱟᱞᱟᱣ ᱠᱟᱛᱮ ᱥᱩᱴ ᱞᱮᱱ ᱛᱟᱦᱮᱸᱱ, ᱟᱨ ᱵᱷᱤᱰᱤᱭᱳ ᱱᱚᱣᱟ ᱫᱚ ᱚᱲᱟᱜ ᱨᱮ ᱫᱩᱲᱩᱵ ᱠᱟᱛᱮ ᱥᱩᱴ ᱤᱧ, ᱛᱚ ᱱᱚᱣᱟ ᱫᱚ ᱵᱷᱤᱰᱤᱭᱳ ᱠᱟᱱᱟ, ᱢᱚᱛᱞᱚᱵ ᱢᱩᱪᱟᱹᱫ ᱵᱷᱤᱰᱤᱭᱳ᱾ ᱛᱚ ᱱᱚᱣᱟ ᱵᱷᱤᱰᱤᱭᱳ ᱴᱚᱯᱤᱠ ᱡᱟᱦᱟᱸ ᱞᱮᱠᱟ ᱟᱯᱮ ᱛᱷᱟᱢᱵᱱᱮᱞ ᱨᱮ ᱧᱮᱞ ᱠᱮᱭᱟ ᱯᱮ, ᱱᱚᱣᱟ ᱫᱚ ᱤᱧᱟᱹᱜ ᱭᱩᱴᱤᱭᱩᱵ ᱪᱮᱱᱮᱞ ᱨᱮᱭᱟᱜ ᱨᱤᱣᱟᱭᱤᱱᱰ ᱠᱟᱱᱟ᱾ ᱢᱟᱱᱮ 2020 ᱨᱮ ᱤᱧ ᱪᱮᱫ ᱠᱚᱧ ᱪᱤᱠᱟ ᱠᱮᱜᱼᱟ, ᱪᱮᱫ ᱪᱮᱫ ᱵᱷᱤᱰᱤᱭᱳᱥ ᱠᱚᱧ ᱟᱲᱟᱜ ᱠᱮᱜᱼᱟ, ᱚᱱᱟ ᱦᱟᱸᱜ ᱪᱮᱫ ᱪᱮᱫ ᱵᱷᱤᱭᱩᱡᱽ ᱦᱮᱡ ᱮᱱᱟ, ᱵᱟᱭ ᱦᱮᱡ ᱮᱱᱟ, ᱪᱮᱫ ᱱᱮᱜᱮᱴᱤᱵᱷ ᱯᱚᱡᱤᱴᱤᱵᱷ ᱦᱮᱱᱟᱜᱼᱟ, ᱚᱱᱟ ᱦᱟᱸᱜ ᱵᱟᱨᱮᱛᱮ ᱱᱚᱣᱟ ᱵᱷᱤᱰᱤᱭᱳ ᱫᱚ ᱠᱟᱱᱟ᱾ ᱛᱚ ᱪᱚᱞᱚ ᱱᱚᱣᱟ ᱵᱷᱤᱰᱤᱭᱳ ᱮᱦᱚᱵ ᱞᱟᱹᱜᱤᱫ ᱵᱟᱱ᱾ ᱟᱨ ᱦᱳᱭ, ᱤᱧᱟᱹᱜ ᱪᱮᱱᱮᱞ ᱥᱟᱶ ᱥᱟᱶᱛᱮ ᱤᱧᱟᱹᱜ ᱯᱨᱚᱯᱷᱮᱥᱚᱱᱟᱞ ᱟᱨ ᱯᱟᱨᱥᱚᱱᱟᱞ ᱞᱟᱭᱤᱯᱷ ᱨᱮ ᱪᱮᱫ ᱩᱛᱟᱨ ᱪᱟᱲᱦᱟᱣ ᱦᱮᱡ ᱮᱱᱟ, ᱪᱮᱫ ᱱᱮᱜᱮᱴᱤᱵᱷᱤᱴᱤ ᱯᱚᱡᱤᱴᱤᱵᱷᱤᱴᱤ ᱦᱮᱡ ᱮᱱᱟ, ᱪᱮᱫ ᱪᱮᱧᱡᱮᱥ ᱦᱮᱡ ᱮᱱᱟ, ᱴᱷᱤᱠ ᱜᱮᱭᱟ, ᱚᱱᱟ ᱠᱚ ᱟᱯᱮ ᱤᱧ ᱞᱟᱹᱭ ᱟᱯᱮᱭᱟᱹᱧ ᱱᱚᱣᱟ ᱵᱷᱤᱰᱤᱭᱳ ᱨᱮ᱾ ᱛᱚ ᱡᱚᱛᱚ ᱦᱚᱲ ᱟᱯᱮ ᱪᱟᱭ ᱠᱚ, ᱠᱚᱯᱷᱤ ᱠᱚ ᱟᱹᱜᱩ ᱥᱩᱨ ᱯᱮ, ᱪᱤᱠᱟᱹ ᱛᱮᱠᱤ ᱱᱚᱣᱟ ᱵᱷᱤᱰᱤᱭᱳ ᱠᱟᱹᱡ ᱞᱟᱢᱵᱟ ᱧᱚᱜᱚᱜᱼᱟ ᱱᱟᱦᱟᱜ᱾ ᱮᱱᱠᱷᱟᱱ ᱫᱚ ᱟᱯᱮ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱯᱮ᱾ ᱟᱨ ᱡᱩᱫᱤ ᱟᱯᱮ ᱱᱚᱣᱟ ᱪᱮᱱᱮᱞ ᱨᱮ ᱱᱟᱣᱟ ᱜᱮᱭᱟ ᱯᱮ, ᱮᱱᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱪᱚᱞᱚ ᱛᱚᱵᱮ ᱵᱷᱤᱰᱤᱭᱳ ᱮᱦᱚᱵ ᱞᱮᱜᱮ ᱵᱚᱱ᱾ ᱛᱚ ᱥᱮᱨᱢᱟ ᱨᱮᱭᱟᱜ ᱮᱦᱚᱵ ᱦᱩᱭ ᱞᱮᱱᱟ, ᱟᱞᱮ ᱢᱟᱢᱚ ᱚᱲᱟᱜ ᱨᱮ ᱪᱟᱞᱟᱣ ᱞᱮᱱᱟ ᱛᱟᱦᱮᱸᱫ, ᱟᱨ ᱚᱱᱟ ᱦᱚᱸ ᱵᱷᱟᱲᱟ ᱜᱟᱹᱰᱤ ᱛᱮ, ᱟᱨ ᱱᱤᱡᱮᱨᱟᱜ ᱜᱟᱹᱰᱤ ᱵᱟᱞᱮ ᱤᱫᱤ ᱞᱮᱫ ᱛᱟᱦᱮᱸᱫ, ᱟᱨ ᱟᱹᱰᱤ ᱜᱮ ᱱᱟᱯᱟᱭ ᱵᱩᱡᱷᱟᱹᱣ ᱠᱮᱜᱼᱟ ᱞᱮ ᱵᱷᱟᱲᱟ ᱜᱟᱹᱰᱤ ᱛᱮ ᱥᱮᱱ ᱠᱟᱛᱮ᱾ ᱟᱨ ᱟᱯᱮ ᱡᱟᱦᱟᱸ ᱞᱮᱠᱟ ᱧᱮᱞ ᱞᱮᱜᱼᱟ ᱯᱮ ᱛᱟᱦᱮᱸᱫ ᱫᱩᱥᱨᱟ ᱵᱷᱤᱰᱤᱭᱳ ᱨᱮ ᱠᱤ ᱟᱞᱮ ᱚᱲᱟᱜ ᱨᱮᱭᱟᱜ, ᱢᱚᱛᱞᱚᱵ ᱢᱟᱢᱚ ᱚᱲᱟᱜ ᱵᱟᱲᱜᱮ ᱨᱮᱭᱟᱜ ᱦᱚᱛᱚᱫ ᱠᱚ ᱡᱚ ᱠᱚ ᱜᱚᱫ ᱠᱮᱜᱼᱟ ᱞᱮ᱾ ᱱᱚᱰᱮ ᱟᱭ ᱛᱩᱞᱮᱜᱼᱟᱭ, ᱛᱩᱞ ᱵᱤᱰᱟᱹᱣᱮᱜᱼᱟᱭ ᱛᱟᱦᱮᱸᱫ ᱟᱨ ᱵᱟᱭ ᱛᱩᱞ ᱫᱟᱲᱮᱭᱟᱜ, ᱟᱹᱰᱤ ᱦᱟᱢᱟᱞ ᱜᱮᱭᱟ᱾ ᱛᱚ ᱦᱚᱛᱚᱫ ᱠᱚ ᱟᱨ ᱚᱱᱟ ᱦᱟᱸᱜ ᱟᱲᱟᱜ ᱠᱚᱭ ᱥᱤᱫᱮᱜᱼᱟ ᱛᱟᱦᱮᱸᱫ ᱟᱨ ᱚᱱᱟ ᱞᱮ ᱩᱛᱩ ᱠᱮᱜᱼᱟ ᱞᱮ ᱟᱹᱰᱤ ᱱᱟᱯᱟᱭ ᱜᱮ᱾ ᱟᱨ ᱩᱱᱠᱩ ᱥᱟᱶ ᱤᱧ ᱧᱟᱯᱟᱢ ᱦᱚᱪᱚ ᱞᱮᱫ ᱠᱚᱣᱟ ᱦᱚᱛᱚᱫᱟᱜ ᱯᱚᱨᱤᱵᱟᱨ ᱥᱟᱶ, ᱦᱮᱸᱥᱮ? ᱡᱩᱫᱤ ᱵᱟᱯᱮ ᱧᱮᱞ ᱟᱠᱟᱫ, ᱱᱤᱛᱚᱜ ᱦᱚᱸ ᱧᱮᱞ ᱫᱟᱲᱮᱭᱟᱜᱼᱟ ᱯᱮ, ᱤᱧᱟᱹᱜ ᱪᱮᱱᱮᱞ ᱨᱮ ᱦᱮᱱᱟᱜᱼᱟ ᱚᱱᱟ ᱵᱷᱤᱰᱤᱭᱳ᱾ ᱚᱱᱟ ᱛᱟᱭᱚᱢ ᱟᱞᱮ ᱫᱚ ᱵᱟᱹᱫᱽ ᱫᱚ ᱵᱟᱝ, ᱠᱷᱟᱹᱨᱟᱹᱭ ᱞᱮ ᱥᱮᱱ ᱮᱱᱟ ᱟᱨ ᱠᱷᱟᱹᱨᱟᱹᱭ ᱨᱮ ᱫᱟᱠᱟ ᱞᱮ ᱡᱚᱢ ᱠᱮᱜᱼᱟ᱾ ᱱᱚᱜᱼᱚ ᱱᱚᱰᱮ ᱦᱩᱲᱩ ᱠᱚ ᱫᱟᱞ ᱠᱮᱜᱼᱟ ᱞᱮ ᱠᱷᱟᱹᱨᱟᱹᱭ ᱞᱮ ᱥᱮᱱ ᱠᱟᱛᱮ᱾ ᱦᱚᱯᱚᱱ ᱠᱚᱲᱟ ᱛᱤᱠᱤᱱ ᱱᱚᱰᱮ ᱫᱟᱞ ᱮᱜᱼᱟ ᱠᱤᱱ ᱛᱟᱦᱮᱸᱫ ᱟᱨ ᱟᱹᱰᱤ ᱢᱚᱡᱟ ᱵᱩᱡᱷᱟᱹᱣ ᱮᱱᱟ ᱦᱩᱲᱩ ᱠᱚ ᱫᱟᱞ ᱠᱟᱛᱮ᱾ ᱟᱨ ᱱᱚᱰᱮ ᱫᱚ ᱟᱞᱮ ᱰᱩᱸᱵᱩᱜ ᱞᱮ ᱤᱥᱤᱱ ᱠᱮᱜᱼᱟ, ᱢᱟᱢᱚ ᱚᱲᱟᱜ ᱨᱮᱞᱮ ᱤᱥᱤᱱ ᱠᱮᱜᱼᱟ ᱰᱩᱸᱵᱩᱜ᱾ ᱱᱚᱰᱮ ᱫᱚ ᱱᱟᱫᱽᱣᱟ ᱨᱮ ᱜᱷᱟᱱᱴᱟ ᱠᱟᱱᱟᱭ ᱟᱨ ᱤᱥᱤᱱ ᱠᱮᱜᱼᱟ ᱞᱮ, ᱱᱤᱛᱚᱝ ᱦᱚᱸ ᱜᱷᱟᱱᱴᱟ ᱠᱟᱱ ᱜᱮᱭᱟᱭ᱾ ᱟᱨ ᱱᱚᱰᱮ ᱫᱚ ᱢᱟᱢᱚᱭᱚ ᱥᱟᱸᱪᱟᱭ ᱵᱮᱱᱟᱣᱮᱜᱼᱟ, ᱢᱚᱛᱞᱚᱵ ᱰᱩᱸᱵᱩᱜ ᱵᱷᱟᱯ ᱞᱟᱹᱜᱤᱫ ᱚᱱᱟ ᱠᱚ᱾ ᱟᱨ ᱞᱚᱞᱚ ᱞᱚᱞᱚ ᱡᱚᱢ ᱠᱮᱜᱼᱟ ᱞᱮ ᱤᱥᱤᱱ ᱠᱟᱛᱮ᱾ ᱱᱚᱜᱼᱚ ᱱᱚᱰᱮ ᱪᱮᱫ ᱞᱮᱠᱟ ᱫᱩᱨ ᱫᱩᱨ ᱮᱠᱫᱚᱢ ᱜᱩᱞᱟᱹ ᱠᱟᱛᱮ ᱫᱚᱦᱚᱭᱮᱜᱼᱟᱭ ᱵᱷᱟᱯ ᱞᱟᱹᱜᱤᱫ᱾ ᱟᱨ ᱚᱱᱟ ᱠᱚ ᱡᱚᱢ ᱠᱮᱜᱼᱟ ᱞᱮ ᱱᱚᱜᱼᱚ ᱱᱚᱰᱮ᱾ ᱟᱨ ᱢᱟᱢᱚ ᱚᱲᱟᱜ ᱴᱨᱤᱯ ᱨᱮᱭᱟᱜ ᱢᱚᱛᱞᱚᱵ ᱡᱚᱛᱚ ᱠᱷᱚᱱᱟᱜ ᱤᱧᱟᱹᱜ ᱯᱷᱮᱵᱟᱨᱮᱴ ᱯᱟᱨᱴ ᱛᱟᱦᱮᱸ ᱠᱟᱱᱟ, ᱟᱞᱮ ᱯᱤᱠᱱᱤᱠ ᱪᱟᱞᱟᱣᱮᱱᱟᱞᱮ ᱟᱦᱟᱨ ᱟᱲᱮ᱾ ᱚᱸᱰᱮ ᱟᱞᱮ ᱯᱤᱠᱱᱤᱠ ᱠᱮᱜᱼᱟ ᱞᱮ ᱟᱨ ᱚᱱᱟ ᱚᱞᱢᱳᱥᱴ 1.5 ᱠᱤᱞᱳᱢᱤᱴᱟᱨ ᱜᱟᱱ ᱡᱷᱟᱹᱞ ᱛᱟᱦᱮᱸ ᱞᱮᱱᱟ ᱛᱟᱦᱮᱸᱫ᱾ ᱟᱨ ᱮᱱ ᱨᱮᱦᱚᱸ ᱢᱟᱢᱚᱭᱚ ᱚᱸᱰᱮ ᱦᱮᱡ ᱮᱱᱟᱭ ᱟᱨ ᱟᱞᱮ ᱯᱤᱠᱱᱤᱠ ᱠᱮᱜᱼᱟ ᱞᱮ᱾ ᱡᱤᱞ ᱞᱮ ᱥᱚᱲᱮ ᱞᱮᱫᱟ ᱛᱟᱦᱮᱸᱫ ᱟᱨ ᱟᱹᱰᱤ ᱴᱮᱥᱴᱤ ᱜᱮ ᱤᱥᱤᱱ ᱞᱮᱫᱟ ᱞᱮ ᱛᱟᱦᱮᱸᱫ᱾ ᱱᱚᱰᱮ ᱢᱟᱢᱚ ᱟᱨ ᱢᱟᱹᱢᱤ ᱡᱟᱦᱟᱸ ᱞᱮᱠᱟ ᱤᱥᱤᱱ ᱠᱟᱱᱟ ᱠᱤᱱ᱾ ᱱᱤᱭᱟᱹ ᱫᱷᱟᱣ ᱫᱚ ᱯᱟᱞᱮ ᱱᱟᱦᱟᱜ ᱵᱟᱞᱮ ᱪᱟᱞᱟᱜᱼᱟ, ᱵᱟᱹᱠᱤ ᱵᱟᱥ ᱱᱚᱣᱟ ᱢᱮᱢᱳᱨᱤ ᱛᱟᱦᱮᱱᱟ, ᱩᱭᱦᱟᱹᱨ ᱛᱟᱦᱮᱱᱟ ᱠᱤ ᱟᱞᱮ ᱱᱚᱝᱠᱟ ᱛᱟᱦᱮᱸᱫ ᱯᱤᱠᱱᱤᱠ ᱞᱮᱜᱼᱟ ᱞᱮ᱾ तो 2021 तुमसे बहुत उम्मीदें हैं हम सबको, तो प्लीज आके ये मत कहना कि you deserve better, okay? हाय, ᱞᱟᱡᱟ ᱠᱚᱫᱚᱢ ᱵᱩᱡᱷᱟᱹᱣᱮᱫ ᱪᱮ ᱵᱟᱝᱟ? इतना नीचे गिर गए हो। ᱟᱨᱮ ᱵᱮ ᱴᱮᱢᱯᱟᱨᱮᱪᱟᱨ ᱟᱨ ᱨᱚᱲᱤᱭᱟᱹᱧ᱾ ᱠᱭᱟ ᱟᱯᱮ ᱦᱚᱸ ᱛᱚ᱾ ᱛᱚ 2020 ᱨᱮ ᱤᱧ ᱯᱨᱚᱛᱷᱚᱢ ᱫᱷᱟᱣ ᱮᱠᱞᱟᱧ ᱴᱨᱟᱵᱷᱮᱞ ᱠᱮᱜᱼᱟ, ᱡᱟᱦᱟᱸ ᱥᱮᱫ ᱤᱧ ᱪᱟᱞᱟᱣ ᱮᱱᱟ ᱮᱠᱞᱟ, ᱥᱚᱪᱚ᱾ ᱛᱚ ᱤᱧ ᱪᱟᱞᱟᱣ ᱞᱮᱱᱟᱹᱧ ᱛᱟᱦᱮᱸᱫ ᱞᱩᱠᱠᱷᱤ ᱥᱟᱶ ᱧᱟᱯᱟᱢ ᱟᱫᱽᱨᱟ ᱨᱮ᱾ ᱟᱡ ᱩᱱ ᱡᱚᱦᱚᱜ ᱡᱟ ᱯᱳᱥᱴᱮᱰ ᱛᱟᱦᱮᱸ ᱞᱮᱱᱟᱭ, ᱣᱮᱥᱮ ᱱᱤᱛᱚᱝ ᱫᱚ ᱦᱮᱡ ᱮᱱᱟᱭ ᱦᱟᱣᱲᱟ, ᱴᱨᱟᱱᱥᱯᱷᱟᱨ ᱦᱟᱛᱟᱣ ᱠᱮᱜᱼᱟᱭ᱾ ᱢᱟᱲᱟᱝ ᱟᱫᱽᱨᱟ ᱨᱮ ᱡᱟ ᱯᱳᱥᱴᱮᱰ ᱛᱟᱦᱮᱸ ᱞᱮᱱᱟᱭ, ᱛᱚ ᱤᱧ ᱮᱠᱞᱟ ᱴᱨᱟᱵᱷᱮᱞ ᱠᱟᱛᱮ ᱪᱟᱞᱟᱣ ᱮᱱᱟᱹᱧ ᱴᱟᱴᱟ ᱠᱷᱚᱱ ᱟᱫᱽᱨᱟ ᱟᱡ ᱥᱟᱶ ᱧᱟᱯᱟᱢᱚᱜ ᱞᱟᱹᱜᱤᱫ᱾ ᱟᱨ ᱚᱱᱟ ᱠᱚ ᱟᱹᱰᱤ ᱵᱮᱥᱴ ᱢᱳᱢᱮᱱᱴᱥ ᱠᱚ ᱛᱟᱹᱞᱤᱧ ᱛᱟᱦᱮᱸ ᱞᱮᱱᱟ ᱢᱤᱫ ᱫᱷᱟᱣ ᱛᱮ᱾ ᱟᱡ ᱫᱚ ᱛᱟᱦᱮᱸᱫ ᱪᱟᱞᱟᱣ ᱠᱚᱜᱼᱟᱭ ᱚᱯᱷᱤᱥ ᱟᱨ ᱤᱧ ᱫᱚ ᱮᱠᱞᱟ ᱜᱮ ᱨᱩᱢ ᱨᱤᱧ ᱛᱟᱦᱮᱸᱭᱮᱱᱟ᱾ ᱵᱟᱨᱥᱤᱧ ᱤᱧ ᱮᱠᱞᱟ ᱜᱤᱧ ᱛᱟᱦᱮᱱᱟ ᱛᱟᱦᱮᱸᱫ, ᱠᱷᱟᱹᱞᱤ ᱟᱹᱭᱩᱵ ᱵᱮᱲᱟ ᱟᱨ ᱠᱟᱹᱡ ᱥᱮᱛᱟᱜ ᱵᱮᱲᱟ ᱜᱮ ᱥᱟᱛ ᱨᱮᱞᱤᱧ ᱛᱟᱦᱮᱱᱟ ᱛᱟᱦᱮᱸᱫ, ᱵᱟᱠᱷᱟᱱ ᱜᱚᱴᱟ ᱫᱤᱱ ᱮᱠᱞᱟ ᱜᱮ ᱛᱟᱦᱮᱱᱤᱧ ᱛᱟᱦᱮᱸᱫ᱾ ᱟᱨ ᱚᱱᱟ ᱛᱟᱭᱚᱢ ᱟᱞᱮ ᱪᱟᱞᱟᱣ ᱞᱮᱱᱟᱞᱮ ᱫᱤᱜᱷᱟ᱾ ᱤᱱᱯᱷᱮᱠᱴ ᱤᱧ ᱯᱨᱚᱛᱷᱚᱢ ᱫᱷᱟᱣ ᱫᱤᱜᱷᱟ ᱵᱤᱪ ᱪᱟᱞᱟᱣ ᱞᱮᱱᱟᱹᱧ ᱛᱟᱦᱮᱸᱫ ᱟᱨ ᱚᱸᱰᱮ ᱟᱹᱰᱤ ᱤᱱᱡᱚᱭ ᱠᱮᱜᱼᱟ ᱞᱮ᱾ ᱟᱨ ᱭᱮᱥ, 2020 ᱨᱮ ᱯᱨᱚᱛᱷᱚᱢ ᱫᱷᱟᱣ ᱚᱯᱷᱤᱥᱤᱭᱟᱞᱤ ᱤᱧᱟᱹᱜ ᱵᱷᱞᱚᱜ ᱨᱮ ᱛᱟᱦᱮᱸᱫ ᱫᱟᱫᱟ ᱦᱮᱡ ᱮᱱᱟᱭ, ᱢᱚᱛᱞᱚᱵ ᱞᱩᱠᱷᱤ ᱡᱟᱶᱟᱭ ᱱᱩᱭ ᱫᱷᱟᱨᱟ᱾ ᱦᱟᱭ ᱫᱟᱫᱟ, ᱦᱟᱭ ᱞᱩᱠᱷᱤ, ᱵᱳᱛᱷ ᱚᱯᱷ ᱭᱩ᱾ ᱟᱨ ᱱᱚᱣᱟ ᱦᱚᱸ ᱟᱹᱰᱤ ᱥᱯᱮᱥᱟᱞ ᱢᱮᱢᱳᱨᱤ ᱛᱟᱦᱮᱸ ᱞᱮᱱᱟ, ᱫᱤᱜᱷᱟ ᱵᱤᱪ ᱨᱮ ᱪᱟᱞᱟᱣ ᱠᱟᱛᱮ friendship goal, you know, family goal ᱡᱟᱦᱟᱸ ᱟᱵᱚ ᱢᱮᱱ ᱫᱟᱲᱮᱭᱟᱜᱼᱟ ᱵᱚᱱ᱾ ᱛᱚ ᱚᱱᱟ ᱦᱚᱸ ᱟᱹᱰᱤ ᱱᱟᱯᱟᱭ ᱛᱟᱦᱮᱸ ᱞᱮᱱᱟ ᱛᱟᱦᱮᱸᱫ, ᱢᱚᱛᱞᱚᱵ ᱥᱯᱮᱥᱟᱞ ᱢᱮᱢᱳᱨᱤ ᱛᱟᱦᱮᱸ ᱞᱮᱱᱟ ᱛᱟᱦᱮᱸᱫ᱾ ᱟᱨ ᱱᱚᱰᱮ ᱡᱮ ᱢᱤᱫᱴᱟᱝ ᱞᱟᱹᱭ ᱥᱟᱱᱟᱧ ᱠᱟᱱᱟ ᱛᱟᱦᱮᱸᱫ ᱠᱤ ᱫᱟᱫᱟ ᱟᱨ ᱤᱧ ᱢᱤᱞᱠᱮ ᱤᱛᱱᱟ ᱢᱟᱡᱟᱠ ᱩᱲᱟᱣ ᱞᱟᱜ ᱞᱤᱧ ᱛᱟᱦᱮᱸᱫ ᱞᱩᱠᱷᱤᱭᱟᱜ ᱥᱮ ᱠᱤ ᱞᱩᱠᱷᱤ ᱤᱱᱟᱹᱜ ᱨᱟᱹᱜᱤ ᱞᱮᱱᱟᱭ ᱛᱟᱦᱮᱸᱫ, ᱤᱱᱟᱹᱜ ᱨᱟᱹᱜᱤ ᱞᱮᱱᱟᱭ ᱛᱟᱦᱮᱸᱫ ᱠᱤ ᱟᱹᱞᱤᱧ ᱱᱮᱭᱟᱣ ᱮᱱᱟᱞᱤᱧ ᱛᱟᱦᱮᱸᱫ᱾ ᱤᱛᱱᱟ ᱵᱷᱚᱭᱟᱱᱚᱠ ᱱᱮᱭᱟᱣ ᱮᱱᱟᱞᱤᱧ ᱥᱮ ᱠᱤ ᱨᱚᱲ ᱜᱮ ᱵᱟᱹᱞᱤᱧ ᱨᱚᱲ ᱠᱟᱱᱟ ᱛᱟᱦᱮᱸᱫ, ᱟᱹᱰᱤ ᱫᱤᱱ ᱫᱷᱟᱹᱵᱤᱡ ᱵᱟᱹᱞᱤᱧ ᱨᱚᱲ ᱠᱟᱱᱟ ᱛᱟᱦᱮᱸᱫ᱾ ᱤᱱᱯᱷᱮᱠᱴ ᱱᱤᱛᱚᱝ ᱦᱚᱸ ᱵᱟᱹᱞᱤᱧ ᱨᱚᱲ ᱠᱟᱱᱟ, ᱯᱟᱛᱟ ᱱᱤ ᱪᱮᱫ ᱞᱟᱹᱜᱤᱫ ᱪᱚ ᱩᱥᱟᱹᱫ ᱟᱠᱟᱱᱟᱭ᱾ ᱪᱤᱠᱟᱹᱭᱟᱢ ᱛᱟᱞᱮ, ᱥᱚᱱᱟ ᱵᱤᱴᱤ ᱫᱩᱞᱟᱹᱲ ᱵᱟᱹᱦᱩ ᱠᱟᱱᱟᱭ ᱛᱟᱞᱮ ᱥᱮ, ᱮᱱᱠᱷᱟᱱ ᱥᱚᱸᱜᱮ ᱥᱚᱸᱜᱮ ᱩᱥᱟᱹᱫ ᱜᱚᱫᱚᱜᱼᱟᱭ᱾ ᱟᱨ ᱦᱳᱭ, ᱚᱱᱟ ᱞᱩᱠᱷᱤ ᱫᱤᱭᱟᱜ ᱵᱟᱨᱛᱷᱰᱮ ᱵᱞᱚᱜ ᱡᱟᱦᱟᱸ ᱯᱮ ᱧᱮᱞ ᱠᱮᱜᱼᱟ ᱯᱮ, ᱡᱟᱦᱟᱸ ᱟᱞᱮ ᱵᱷᱟᱨᱪᱩᱣᱟᱞᱤ ᱟᱡᱟᱜ ᱵᱟᱨᱛᱷᱰᱮ ᱢᱟᱱᱟᱣ ᱠᱮᱜᱼᱟ ᱞᱮ, ᱚᱱᱟ ᱵᱞᱚᱜ ᱧᱮᱞ ᱞᱟᱹᱜᱤᱫ ᱡᱚᱛᱚ ᱦᱚᱲ ᱠᱚ ᱟᱹᱰᱤ ᱟᱹᱰᱤ ᱥᱟᱨᱦᱟᱣ᱾ ᱮᱠᱪᱩᱭᱮᱞᱤ ᱚᱱᱟ ᱫᱚ ᱤᱱᱥᱴᱮᱱᱴ ᱯᱞᱟᱱ ᱠᱟᱱᱟ, ᱢᱟᱲᱟᱝ ᱫᱚ ᱚᱱᱠᱟ ᱵᱟᱭ ᱛᱟᱦᱮᱸ ᱞᱮᱱᱟ, ᱢᱚᱛᱞᱚᱵ ᱵᱞᱚᱜ ᱵᱮᱱᱟᱣ ᱨᱮᱱᱟᱜ ᱯᱞᱟᱱ ᱵᱟᱭ ᱛᱟᱦᱮᱸ ᱞᱮᱱᱟ, ᱵᱟᱥ ᱤᱱᱟᱹᱜ ᱛᱟᱦᱮᱸ ᱞᱮᱱᱟ ᱠᱤ ᱦᱟᱸ, ᱞᱩᱠᱷᱤ ᱠᱮ ᱥᱟᱨᱯᱨᱟᱭᱤᱡᱽ ᱮᱢ ᱦᱩᱭᱩᱜᱼᱟ ᱱᱟᱦᱟᱜ ᱨᱟᱛ ᱠᱟ 12 ᱵᱟᱡᱮ ᱩᱱᱤᱭᱟᱜ ᱵᱟᱨᱛᱷᱰᱮ ᱦᱤᱞᱳᱜ, ᱴᱷᱤᱠ ᱜᱮᱭᱟ᱾ ᱛᱚ ᱵᱟᱫ ᱨᱮ ᱡᱟᱵ ᱛᱮᱭᱟᱨᱤ ᱵᱟᱲᱟᱭᱟᱞᱮ ᱪᱮ, ᱛᱚ ᱩᱱ ᱡᱚᱠᱷᱚᱱ ᱩᱭᱦᱟᱹᱨ ᱠᱮᱜᱼᱟᱹᱧ ᱠᱤ ᱪᱚᱞᱚ ᱱᱤᱭᱟᱹ ᱵᱞᱚᱜ ᱵᱮᱱᱟᱣ ᱪᱤᱠᱟᱹᱛᱮ ᱠᱤ ᱟᱯᱮ ᱞᱩᱠᱷᱤ ᱫᱤ ᱠᱮ ᱟᱹᱰᱤ ᱠᱩᱥᱤᱭᱟᱭᱟ ᱯᱮ, ᱛᱚ ᱤᱧ ᱫᱚ ᱟᱯᱮ ᱞᱟᱹᱜᱤᱫ ᱚᱱᱟ ᱵᱞᱚᱜ ᱵᱮᱱᱟᱣ ᱠᱮᱜᱼᱟᱹᱧ, ᱴᱷᱤᱠ ᱜᱮᱭᱟ᱾ ᱛᱚ ᱡᱚᱛᱚ ᱦᱚᱲ ᱠᱚ ᱟᱹᱰᱤ ᱟᱹᱰᱤ ᱥᱟᱨᱦᱟᱣ, ᱟᱯᱮ ᱩᱱᱤ ᱥᱟᱹᱜᱩᱱ ᱡᱟᱱᱟᱢ ᱢᱟᱦᱟ ᱯᱮ ᱣᱤᱥ ᱠᱮᱫᱮᱭᱟ, ᱟᱨ ᱩᱱᱤ ᱦᱚᱸ ᱠᱩᱥᱤᱭᱮᱱᱟᱭ ᱠᱤ ᱤᱧ ᱡᱚᱛᱚ ᱦᱚᱲ ᱣᱤᱥ ᱠᱤᱫᱤᱧᱟ ᱠᱚ, ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱚᱱᱟ ᱡᱟᱦᱮᱨ ᱰᱟᱹᱝᱨᱤᱭᱟᱜ ᱵᱞᱚᱜ ᱨᱮ ᱟᱹᱰᱤ ᱦᱚᱲ ᱠᱩᱞᱤᱧ ᱠᱟᱱᱟ ᱯᱮ ᱛᱟᱦᱮᱸᱫ ᱠᱤ ᱰᱟᱹᱝᱨᱤ ᱡᱤᱞ ᱡᱚᱢᱟᱢ ᱪᱮ ᱵᱟᱝᱟ? ᱛᱚ ᱤᱧ ᱢᱟᱲᱟᱝ ᱨᱮᱜᱮ ᱢᱮᱱ ᱟᱠᱟᱫᱟᱹᱧ ᱠᱤ ᱰᱟᱹᱝᱨᱤ ᱡᱤᱞ ᱵᱟᱹᱧ ᱡᱚᱢᱟ, ᱰᱟᱹᱝᱨᱤ ᱡᱤᱞ ᱵᱟᱹᱧ ᱡᱚᱢᱟ, ᱰᱟᱹᱝᱨᱤ ᱡᱤᱞ ᱵᱟᱹᱧ ᱡᱚᱢᱟ᱾ ᱟᱹᱰᱤ ᱦᱚᱲ ᱠᱩᱞᱤᱧᱟ ᱯᱮ ᱠᱤ ᱰᱟᱹᱝᱨᱤ ᱡᱤᱞ ᱡᱚᱢᱟᱢ ᱪᱮ ᱵᱟᱝᱟ? ᱤᱧ ᱵᱟᱹᱧ ᱡᱚᱢᱟ ᱰᱟᱹᱝᱨᱤ ᱡᱤᱞ, ᱤᱧ ᱫᱚ ᱡᱤᱞ ᱨᱮ ᱵᱟᱥ ᱪᱤᱠᱮᱱ ᱟᱨ ᱢᱟᱴᱚᱱ ᱜᱮ ᱡᱚᱢᱟᱹᱧ, ᱢᱚᱛᱞᱚᱵ ᱥᱤᱢ ᱡᱤᱞ ᱟᱨ ᱢᱮᱨᱚᱢ ᱡᱤᱞ ᱜᱮ ᱡᱚᱢᱟᱹᱧ, ᱚᱱᱟ ᱪᱷᱟᱰᱟ ᱟᱨ ᱪᱮᱫ ᱡᱤᱞ ᱦᱚᱸ ᱵᱟᱹᱧ ᱡᱚᱢᱟ᱾ ᱟᱨ ᱱᱮᱥ ᱢᱟ ᱞᱚᱠᱰᱟᱣᱩᱱ ᱮᱱᱟ, ᱮᱱᱠᱷᱟᱱ ᱫᱚ ᱞᱚᱠᱰᱟᱣᱩᱱ ᱢᱟᱲᱟᱝ ᱨᱮᱜᱮ ᱵᱟᱯᱞᱟ ᱵᱟᱲᱟ ᱜᱚᱫ ᱮᱱᱟᱞᱮ ᱛᱟᱦᱮᱸᱫ᱾ ᱱᱚᱣᱟ ᱫᱚ ᱫᱟᱫᱟ ᱟᱨ ᱦᱤᱞᱤ ᱛᱤᱠᱤᱱᱟᱜ ᱵᱟᱯᱞᱟ ᱠᱟᱱᱟ᱾ ᱟᱨ ᱟᱹᱰᱤ ᱦᱚᱲ ᱠᱩᱞᱤᱧ ᱠᱟᱱᱟ ᱯᱮ ᱛᱟᱦᱮᱸᱫ ᱠᱤ ᱱᱩᱭ ᱫᱚ ᱟᱢ ᱫᱟᱫᱟ ᱥᱮ? ᱛᱚ ᱱᱩᱭ ᱫᱚ ᱮᱠᱪᱩᱭᱮᱞᱤ ᱞᱩᱠᱷᱤ ᱫᱟᱫᱟ ᱠᱟᱱᱟᱭ, ᱴᱷᱤᱠ ᱜᱮ᱾ ᱛᱚ ᱤᱧ ᱦᱚᱸᱛᱚ ᱫᱟᱫᱟ ᱜᱮ ᱞᱟᱜᱟᱜᱼᱟ ᱥᱮ, ᱛᱚ ᱤᱧ ᱫᱟᱫᱟ ᱦᱟᱜ ᱵᱟᱯᱞᱟ ᱠᱟᱱᱟ᱾ ᱛᱚ ᱵᱟᱯᱞᱟᱭᱮᱱᱟᱞᱮ ᱛᱟᱦᱮᱸᱫ ᱞᱚᱠᱰᱟᱣᱩᱱ ᱢᱟᱲᱟᱝ ᱜᱮᱞᱮ ᱵᱟᱯᱞᱟ ᱜᱚᱫ ᱮᱱᱟ ᱛᱟᱦᱮᱸᱫ᱾ ᱡᱮᱭᱥᱮ ᱜᱮ ᱵᱟᱯᱞᱟ ᱪᱟᱵᱟᱭᱮᱱᱟ, ᱚᱱᱠᱟ ᱜᱮ ᱞᱚᱠᱰᱟᱣᱩᱱ ᱦᱩᱭᱱᱟ ᱛᱟᱦᱮᱸᱫ᱾ ᱛᱚ ᱱᱮᱥᱟᱜ ᱵᱟᱯᱞᱟ ᱫᱚ ᱱᱚᱣᱟ ᱛᱟᱦᱮᱸ ᱞᱮᱱᱟ᱾ ᱢᱟᱲᱟᱝ ᱥᱮᱨᱢᱟ ᱫᱚ ᱞᱩᱠᱷᱤ ᱵᱟᱯᱞᱟ ᱛᱟᱦᱮᱸ ᱞᱮᱱᱟ, ᱱᱤᱭᱟᱹ ᱫᱷᱟᱣ ᱫᱚ ᱫᱟᱫᱟᱣᱟᱜ ᱵᱟᱯᱞᱟ ᱛᱟᱦᱮᱸ ᱞᱮᱱᱟ᱾ ᱟᱨ ᱟᱞᱮ ᱫᱚ ᱵᱟᱹᱦᱩ ᱫᱟᱨᱟᱢ ᱡᱚᱦᱚᱜ ᱫᱚ ᱤᱧᱟᱹᱜ ᱞᱩᱠᱷᱤ ᱡᱚᱛᱚ ᱠᱷᱚᱱᱟᱜ ᱢᱟᱲᱟᱝ ᱨᱮ, ᱞᱟᱭᱤᱱ ᱢᱟᱲᱟᱝ ᱨᱮ ᱤᱭᱟᱹ ᱛᱟᱦᱮᱸ ᱠᱟᱛᱮ ᱮᱱᱮᱡ ᱠᱟᱱᱟᱞᱤᱧ᱾ ᱟᱨ ᱣᱟᱣ, ᱠᱤᱛᱱᱟ ᱠᱤᱭᱩᱴ ᱜᱮ ᱧᱮᱞᱚᱜ ᱠᱟᱱᱟᱞᱤᱧ ᱥᱟᱥᱟᱝ ᱥᱟᱹᱲᱤ ᱟᱛᱮ᱾ ᱟᱨ ᱯᱞᱤᱡᱽ ᱱᱤᱛᱚᱝ ᱟᱞᱚᱯᱮ ᱢᱮᱱᱟ, "ᱫᱤᱫᱤ, ᱟᱢᱟᱜ ᱵᱟᱯᱞᱟ ᱨᱮᱭᱟᱜ ᱵᱞᱚᱜ ᱫᱚ ᱛᱤᱥ?" ᱟᱨᱮ ᱵᱷᱟᱭ, ᱡᱟᱦᱟᱸ ᱦᱤᱞᱳᱜ ᱵᱟᱯᱞᱟ ᱤᱧᱟᱹᱜ ᱵᱞᱚᱜ ᱰᱟᱞᱟᱣ ᱮᱱᱟ ᱯᱟᱠᱠᱟ᱾ ᱟᱨ ᱮᱠᱷᱚᱱ ᱫᱚ ᱟᱨ ᱪᱮᱫ ᱞᱮᱠᱟᱛᱤᱧ ᱞᱟᱹᱭ ᱟᱯᱮᱭᱟ ᱠᱤ ᱛᱤᱱᱟᱹᱜ ᱥᱚᱢᱚᱭ ᱞᱟᱜᱟᱜᱼᱟ ᱱᱟᱜ, ᱦᱮᱸ? ᱵᱟᱛᱟᱣ᱾ ᱟᱨ ᱵᱟᱰᱟᱭ ᱯᱮ, ᱯᱨᱚᱛᱷᱚᱢ ᱫᱚ ᱫᱟᱫᱟ ᱵᱟᱯᱞᱟ ᱨᱮ, ᱱᱚᱣᱟ ᱵᱟᱯᱞᱟ ᱨᱮ ᱛᱟᱦᱮᱸᱫ ᱤᱧ ᱯᱨᱚᱛᱷᱚᱢ ᱫᱚ ᱪᱟᱞᱟᱣ ᱞᱮᱱᱟᱹᱧ ᱛᱟᱦᱮᱸᱫ ᱵᱟᱨᱟᱛᱤ ᱨᱮ᱾ ᱟᱨ ᱱᱚᱜᱼᱚᱭ ᱛᱚ ᱱᱚᱰᱮ ᱟᱹᱞᱤᱧ ᱵᱟᱱᱟ ᱦᱚᱲ ᱥᱟᱥᱟᱝ ᱥᱟᱹᱲᱤ ᱞᱤᱧ ᱦᱚᱨᱚᱜ ᱟᱠᱟᱱᱟ᱾ ᱟᱨ ᱵᱟᱰᱟᱭ ᱜᱤᱧ ᱦᱟᱸᱜ ᱞᱩᱠᱷᱤ ᱫᱤ ᱵᱚᱦᱚᱛ ᱵᱤᱭᱩᱴᱤᱯᱷᱩᱞ ᱧᱮᱞᱚᱜ ᱠᱟᱱᱟᱭ᱾ ᱟᱨ ᱱᱚᱣᱟ ᱵᱟᱯᱞᱟ ᱨᱮ ᱵᱚᱦᱚᱛ ᱤᱱᱡᱚᱭ ᱞᱮᱫᱼᱟ ᱞᱤᱧ ᱛᱟᱦᱮᱸᱫ, ᱮᱠᱫᱚᱢ ᱵᱟᱹᱨᱭᱟᱹᱛᱚᱜ ᱦᱚᱸ ᱪᱟᱞᱟᱣ ᱞᱮᱱᱟᱞᱤᱧ ᱛᱟᱦᱮᱸᱫ ᱞᱮᱴ ᱛᱮ᱾ ᱟᱨ ᱡᱚᱛᱚ ᱠᱷᱚᱱᱟᱜ ᱢᱟᱲᱟᱝ ᱨᱮ ᱨᱩᱣᱟᱹᱲ ᱦᱚᱸ ᱨᱩᱣᱟᱹᱲ ᱦᱮᱡ ᱮᱱᱟᱞᱮ ᱛᱟᱦᱮᱸᱫ᱾ ᱟᱨ ᱱᱚᱰᱮ ᱯᱟᱛᱟ ᱱᱟᱦᱤ ᱪᱮᱫ ᱠᱚᱪᱚ ᱵᱟᱠ ᱵᱟᱠ ᱠᱮᱜᱼᱟ ᱞᱤᱧ᱾ ᱡᱩᱫᱤ ᱱᱚᱣᱟ ᱵᱟᱯᱞᱟ ᱵᱷᱤᱰᱤᱭᱳ ᱵᱞᱚᱜ ᱟᱹᱣᱨᱤ ᱯᱮ ᱧᱮᱞᱟ, ᱛᱚ ᱰᱤᱥᱠᱨᱤᱯᱥᱚᱱ ᱨᱮ ᱦᱮᱱᱟᱜ ᱞᱤᱝᱠ, ᱪᱟᱞᱟᱣ ᱠᱟᱛᱮ ᱟᱯᱮ ᱧᱮᱞ ᱫᱟᱲᱮᱭᱟᱜᱼᱟ ᱯᱮ᱾ ᱟᱨ ᱱᱚᱣᱟ ᱨᱮ ᱟᱹᱰᱤ ᱪᱮᱦᱨᱟ ᱨᱮᱥᱯᱚᱱᱥ ᱮᱢᱟᱫᱤᱧᱟ ᱯᱮ, ᱛᱚ ᱚᱱᱟ ᱞᱟᱹᱜᱤᱫ ᱦᱚᱸ ᱟᱹᱰᱤ ᱟᱹᱰᱤ ᱥᱟᱨᱦᱟᱣ ᱡᱚᱛᱚ ᱠᱚ᱾ ᱟᱨ ᱵᱚᱦᱚᱛ ᱤᱱᱡᱚᱭ ᱠᱮᱜᱼᱟ ᱞᱮ᱾ ᱟᱨ ᱱᱚᱝᱠᱟ ᱜᱮ ᱟᱨᱚ ᱡᱚᱛᱚ ᱵᱷᱤᱰᱤᱭᱳᱥ ᱠᱚ ᱧᱮᱞ ᱯᱮ, ᱞᱟᱭᱤᱠ ᱯᱮ ᱟᱨ ᱥᱟᱵᱥᱠᱨᱟᱭᱤᱵ ᱯᱮ ᱪᱮᱱᱮᱞ ᱦᱚᱸ, ᱦᱮᱸ ᱥᱮ ᱵᱟᱝ? ᱛᱚ ᱡᱟᱦᱟᱸ ᱞᱮᱠᱟ ᱵᱟᱰᱟᱭᱟᱵᱚᱱ ᱱᱤᱛᱚᱝ 2021 ᱥᱮᱴᱮᱨᱚᱜ ᱞᱟᱹᱜᱤᱫ, ᱛᱚ ᱟᱹᱰᱤ ᱦᱚᱲ ᱱᱟᱜ ᱠᱩᱞᱤᱧᱟ ᱯᱮ ᱠᱤ ᱫᱤᱫᱤ ᱟᱢᱟᱜ ᱪᱮᱫ ᱣᱤᱥ ᱠᱟᱱᱟ ᱡᱟᱦᱟᱸ ᱟᱢ 2021 ᱨᱮᱢ ᱧᱟᱢ ᱠᱟᱱᱟ ᱠᱤ ᱚᱱᱟ ᱯᱩᱨᱟᱹᱜ ᱢᱟ ᱛᱟᱢ, ᱴᱷᱤᱠ ᱜᱮᱭᱟ? ᱛᱚ ᱟᱯᱮ ᱠᱩᱞᱤᱧᱟ ᱯᱮ ᱚᱱᱟ ᱢᱟᱲᱟᱝ ᱨᱮᱜᱮ ᱤᱧ ᱞᱟᱹᱭ ᱠᱟᱜ ᱠᱟᱹᱱᱟᱹᱧ ᱠᱤ ᱤᱧᱟᱹᱜ ᱪᱮᱫ ᱣᱤᱥ ᱠᱟᱱᱟ ᱛᱤᱧ 2021 ᱨᱮᱭᱟᱜ, ᱴᱷᱤᱠ ᱜᱮᱭᱟ? ᱛᱚ ᱥᱤᱨᱤᱭᱟᱥᱞᱤ ᱤᱧᱟᱹᱜ 2021 ᱨᱮᱭᱟᱜ ᱜᱳᱞ ᱱᱤᱱᱟᱹᱜ ᱜᱮ ᱠᱟᱱᱟ ᱠᱤ ᱤᱧᱟᱹᱜ ᱭᱩᱴᱤᱭᱩᱵ ᱪᱮᱱᱮᱞ ᱨᱮ ᱠᱚᱢ ᱥᱮ ᱠᱚᱢ by the end of 2021, ᱴᱷᱤᱠ ᱦᱮ, ᱢᱚᱛᱞᱚᱵ 31st December 2021 ᱛᱟᱠ ᱤᱧᱟᱹᱜ ᱪᱮᱱᱮᱞ ᱨᱮ ᱠᱚᱢ ᱥᱮ ᱠᱚᱢ 50,000 ᱥᱟᱵᱥᱠᱨᱟᱭᱵᱟᱨ ᱠᱚ ᱦᱩᱭᱩᱜ ᱢᱟ, ᱚᱱᱟ ᱟᱥᱟ ᱠᱟᱱᱟ᱾ ᱮᱴ ᱯᱨᱮᱡᱮᱱᱴ ᱱᱤᱛᱚᱝ ᱤᱧᱟᱹᱜ 18,600 ᱯᱞᱟᱥ ᱥᱟᱵᱥᱠᱨᱟᱭᱵᱟᱨ ᱦᱮᱱᱟᱜ ᱠᱚᱣᱟ᱾ ᱛᱚ ᱤᱧ ᱧᱟᱢ ᱠᱟᱹᱱᱟᱹᱧ ᱠᱤ ᱠᱚᱢ ᱥᱮ ᱠᱚᱢ 50,000 ᱦᱩᱭᱩᱜ ᱢᱟᱠᱚ at the end of, you know, 2021᱾ ᱟᱨ ᱢᱤᱫᱴᱮᱱ ᱱᱤᱭᱟᱹ ᱠᱟᱱᱟ ᱠᱤ ᱤᱱᱥᱴᱟᱜᱨᱟᱢ ᱨᱮ ᱤᱧ ᱨᱮᱱ ᱯᱷᱚᱞᱳᱣᱟᱨᱥ ᱵᱚᱦᱚᱛ ᱠᱚᱢ ᱜᱮᱭᱟ ᱠᱚ, ᱢᱚᱛᱞᱚᱵ 200 ᱯᱞᱟᱥ ᱜᱮ ᱦᱮᱱᱟᱜ ᱠᱚᱣᱟ᱾ ᱛᱚ ᱤᱧ ᱧᱟᱢ ᱠᱟᱹᱱᱟᱹᱧ ᱠᱤ by the end of 2021 ᱤᱧ ᱨᱮᱱ ᱤᱱᱥᱴᱟᱜᱨᱟᱢ ᱨᱮ ᱯᱷᱚᱞᱳᱣᱟᱨᱥ ᱠᱚ ᱰᱷᱮᱨᱚᱜ ᱢᱟ᱾ ᱢᱚᱛᱞᱚᱵ ᱤᱧ ᱮᱢ ᱟᱠᱟᱫᱟᱹᱧ ᱠᱤ 1000 ᱯᱷᱚᱞᱳᱣᱟᱨᱥ ᱛᱤᱧ ᱠᱚ ᱦᱤᱡᱩᱜ ᱢᱟ, ᱴᱷᱤᱠ ᱜᱮᱭᱟ᱾ ᱛᱚ ᱡᱟᱦᱟᱸᱭ ᱠᱚ ᱤᱱᱥᱴᱟᱜᱨᱟᱢ ᱨᱮ ᱦᱮᱱᱟᱜ ᱯᱮᱭᱟ ᱟᱨ ᱵᱟᱯᱮ ᱯᱷᱚᱞᱳᱭᱤᱧᱟ, ᱛᱚ ᱟᱯᱮ ᱪᱟᱞᱟᱣ ᱠᱟᱛᱮ ᱯᱷᱚᱞᱳᱭᱤᱧ ᱯᱮ᱾ ᱰᱤᱥᱠᱨᱤᱯᱥᱚᱱ ᱨᱮ ᱞᱤᱝᱠ ᱦᱮᱱᱟᱜᱼᱟ ᱤᱧᱟᱹᱜ ᱤᱱᱥᱴᱟᱜᱨᱟᱢ ᱨᱮ᱾ ᱟᱨ ᱯᱷᱮᱥᱵᱩᱠ ᱨᱮᱫᱚ ᱟᱞᱚᱯᱮ ᱯᱷᱚᱞᱳᱭᱤᱧᱟ, ᱤᱧ ᱵᱚᱦᱚᱛ ᱨᱮᱭᱟᱨ ᱜᱤᱭᱟᱹᱧ ᱚᱱᱟᱨᱮ, ᱢᱚᱛᱞᱚᱵ ᱟᱛᱤ ᱦᱩᱸ, ᱵᱟᱴ ᱤᱧ ᱚᱱᱟᱨᱮ ᱵᱟᱹᱧ ᱧᱟᱢ ᱠᱟᱱᱟ ᱠᱤ ᱡᱟᱹᱥᱛᱤ ᱦᱚᱲ ᱯᱷᱚᱞᱳᱭᱤᱧ ᱯᱮ᱾ ᱤᱧ ᱧᱟᱢ ᱠᱟᱱᱟ᱾ 2020 ᱤᱧ ᱞᱟᱹᱜᱤᱫ ᱪᱮᱫ ᱞᱮᱠᱟ ᱛᱟᱦᱮᱸ ᱞᱮᱱᱟ ᱛᱟᱦᱮᱸᱫ, ᱴᱷᱤᱠ ᱜᱮᱭᱟ, ᱟᱨ ᱪᱮᱫ ᱠᱚ ᱟᱪᱤᱵᱷ ᱠᱮᱜᱼᱟᱹᱧ᱾ ᱛᱚ ᱤᱭᱩᱴᱤᱭᱩᱵ ᱛᱷᱨᱩ ᱛᱮ ᱤᱧ ᱪᱮᱫ ᱠᱚ ᱟᱪᱤᱵᱷ ᱠᱮᱜᱼᱟᱹᱧ, ᱚᱱᱟ ᱢᱟᱲᱟᱝ ᱤᱧ ᱞᱟᱹᱭ ᱟᱯᱮ ᱠᱟᱱᱟ᱾ ᱡᱚᱛᱚ ᱠᱷᱚᱱᱟᱜ ᱨᱟᱹᱥᱠᱟᱹ ᱨᱮᱭᱟᱜ ᱠᱟᱛᱷᱟ ᱤᱧ ᱞᱟᱹᱜᱤᱫ ᱡᱟᱦᱟᱸ ᱠᱟᱱᱟ, ᱟᱨ ᱚᱱᱟ ᱱᱤᱭᱟᱹ ᱠᱟᱱᱟ ᱥᱮ ᱠᱤ 10,000 ᱥᱟᱵᱥᱠᱨᱟᱭᱵᱟᱨ ᱠᱚ ᱵᱟᱲᱦᱟᱣ ᱟᱠᱟᱱᱟ ᱛᱤᱧ 2020 ᱨᱮ, ᱴᱷᱤᱠ ᱜᱮᱭᱟ᱾ ᱛᱚ ᱚᱱᱟ ᱤᱧ ᱟᱯᱱᱮ ᱟᱯ ᱠᱚ ᱵᱚᱦᱚᱛ ᱦᱤ, ᱢᱚᱛᱞᱚᱵ, ᱢᱟᱨᱟᱝ ᱟᱪᱤᱵᱷᱢᱮᱱᱴ ᱤᱧ ᱵᱩᱡᱷᱟᱹᱣᱟ᱾ ᱟᱨ ᱱᱮᱠᱥᱴ ᱟᱪᱤᱵᱷᱢᱮᱱᱴ ᱱᱤᱭᱟᱹ ᱠᱟᱱᱟ ᱠᱤ ᱱᱤᱛᱚᱝ ᱦᱚᱲ ᱤᱧ ᱠᱚ ᱴᱷᱤᱠᱟᱹᱧ ᱠᱟᱱᱟ, ᱴᱷᱤᱠ ᱜᱮᱭᱟ᱾ ᱟᱨ ᱢᱚᱛᱞᱚᱵ ᱱᱤᱛᱚᱝ ᱪᱤᱠᱟᱹᱭᱮᱱᱟ ᱥᱮ ᱠᱤ ᱯᱟᱵᱽᱞᱤᱠ ᱨᱮ ᱪᱟᱞᱟᱣ ᱤᱧ ᱡᱮ, ᱪᱟᱦᱮ ᱤᱧ ᱦᱮᱞᱢᱮᱴ ᱦᱚᱨᱚᱜ ᱠᱟᱜ ᱢᱟᱹᱧ ᱭᱟ ᱯᱷᱤᱨ ᱢᱟᱥᱠ ᱤᱧ ᱦᱚᱨᱚᱜ ᱠᱟᱜ ᱢᱟ, ᱦᱚᱲ ᱤᱧ ᱠᱮ ᱴᱷᱤᱠᱟᱹᱧᱟ ᱠᱚ᱾ ᱟᱨ ᱩᱱᱠᱩ ᱟᱠᱚ ᱤᱧ ᱴᱷᱮᱱ ᱦᱮᱡ ᱠᱟᱛᱮ ᱤᱧ ᱥᱟᱶ ᱨᱚᱲ ᱟᱠᱚ ᱠᱤ, "ᱟᱪᱪᱷᱟ, ᱟᱢ ᱤᱭᱩᱴᱤᱭᱩᱵ ᱪᱮᱱᱮᱞ ᱛᱟᱢ ᱦᱮᱱᱟᱜᱼᱟ ᱪᱮ, ᱟᱢ ᱵᱷᱤᱰᱤᱭᱳᱡᱽ ᱟᱯᱞᱳᱰ ᱟᱢ ᱥᱮ ᱤᱭᱩᱴᱤᱭᱩᱵ ᱨᱮ?" ᱛᱚ ᱢᱮᱛᱟ ᱠᱚᱣᱟᱧ, "ᱦᱳᱭ᱾" ᱛᱚ ᱟᱠᱚ ᱢᱮᱱᱟ ᱠᱚ ᱠᱤ, "ᱤᱧ ᱟᱢᱤᱡ ᱥᱟᱵᱥᱠᱨᱟᱭᱵᱟᱨ ᱠᱟᱹᱱᱟᱹᱧ, ᱤᱧ ᱟᱢᱟᱜ ᱵᱷᱤᱰᱤᱭᱳᱡᱽ ᱧᱮᱞᱟᱹᱧ, ᱤᱧ ᱟᱢᱟᱜ ᱵᱷᱤᱰᱤᱭᱳᱡᱽ ᱠᱩᱥᱤᱭᱟᱜ ᱟᱹᱧ᱾" ᱛᱚ ᱚᱱᱠᱟ ᱦᱮᱡ ᱠᱟᱛᱮ ᱤᱧ ᱢᱮᱛᱟᱹᱧᱟ ᱠᱚ, ᱛᱚ ᱚᱱᱟ ᱤᱧ ᱵᱚᱦᱚᱛ, ᱢᱚᱛᱞᱚᱵ ᱛᱷᱚᱲᱟ ᱥᱟ ᱟᱹᱣᱨᱤᱧ ᱟᱫᱚᱛᱚᱜᱼᱟ, ᱞᱮᱠᱤᱱ ᱡᱮᱥᱮ ᱟᱪᱟᱱᱚᱠ ᱥᱮ ᱦᱮᱡ ᱜᱚᱫᱚᱜ ᱟᱠᱚ ᱥᱮ, ᱛᱚ ᱤᱧ ᱦᱚᱸ ᱠᱟᱹᱡ, ᱢᱚᱛᱞᱚᱵ ᱱᱟ ᱥᱮᱦᱮᱢ ᱡᱟᱛᱮ ᱦᱮᱸ ᱠᱤ, ᱳᱠᱮ, ᱛᱚ ᱵᱟᱥ ᱩᱱᱠᱩ ᱦᱤᱡᱩᱜ ᱟᱠᱚ ᱟᱨ ᱤᱧ ᱥᱟᱶ ᱨᱚᱲ ᱟᱠᱚ, ᱛᱚ ᱟᱪᱪᱷᱟ ᱞᱟᱜᱽᱛᱟ ᱦᱮ᱾ ᱚᱱᱟ ᱦᱚᱸ ᱤᱧᱟᱹᱜ ᱵᱤᱜᱮᱥᱴ ᱟᱪᱤᱵᱷᱢᱮᱱᱴ ᱠᱟᱱᱟ ᱠᱤ, ᱳᱠᱮ, ᱱᱮᱛᱟᱨ ᱦᱚᱲ ᱴᱷᱤᱠᱟᱹᱧ ᱠᱟᱱᱟ ᱠᱚ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱵᱟᱲᱟᱭ ᱯᱮ ᱪᱮᱫ ᱛᱟᱦᱮᱱᱟ? ᱡᱟᱵ ᱤᱧ ᱠᱷᱟᱥ ᱠᱟᱨ ᱥᱮ ᱤᱧ ᱯᱷᱮᱢᱤᱞᱤ ᱥᱟᱶ ᱛᱟᱦᱮᱱᱟᱹᱧ, ᱴᱷᱤᱠ ᱜᱮᱭᱟ, ᱯᱷᱮᱢᱤᱞᱤ ᱠᱚ ᱥᱟᱶ ᱛᱟᱦᱮᱱᱟᱹᱧ, ᱟᱨ ᱩᱱ ᱡᱚᱠᱷᱮᱡ ᱦᱮᱡ ᱠᱟᱛᱮ ᱢᱤᱛᱟᱹᱧᱟ ᱠᱚ ᱠᱤ, "ᱟᱢᱟᱜ ᱪᱮᱱᱮᱞ ᱧᱮᱞ ᱟᱞᱮ, ᱟᱢᱟᱜ ᱵᱷᱤᱰᱤᱭᱳᱡᱽ ᱧᱮᱞ ᱟᱞᱮ ᱟᱨ ᱠᱩᱥᱤᱭᱟᱜᱼᱟ ᱞᱮ", ᱛᱚ ᱚᱱᱟ ᱤᱧ ᱞᱟᱹᱜᱤᱫ ᱫᱚ ᱵᱚᱦᱚᱛ ᱦᱤ ᱯᱨᱟᱩᱰ ᱢᱳᱢᱮᱱᱴ ᱛᱟᱦᱮᱱᱟ ᱠᱤ, ᱴᱷᱤᱠ ᱜᱮᱭᱟ, ᱠᱤ ᱤᱧ ᱨᱮᱱ ᱯᱷᱮᱢᱤᱞᱤ ᱥᱟᱢᱟᱝ ᱨᱮ ᱤᱧ ᱠᱮ, ᱢᱚᱛᱞᱚᱵ, ᱱᱤᱝᱠᱟᱹ ᱢᱤᱛᱟᱹᱧ ᱠᱟᱱᱟ ᱠᱚ, ᱛᱚ ᱵᱚᱦᱚᱛ ᱜᱚᱨᱵ ᱠᱤ ᱵᱟᱛ ᱦᱮ᱾ ᱤᱧ ᱯᱟᱛᱟ ᱱᱟᱦᱤ, ᱤᱧ ᱣᱟᱨᱰᱥ ᱛᱮ ᱵᱟᱹᱧ ᱞᱟᱹᱭ ᱫᱟᱲᱮᱭᱟᱯᱮᱭᱟ ᱪᱮ ᱟᱯᱮ ᱵᱟᱯᱮ ᱵᱩᱡᱷᱟᱹᱣ ᱫᱟᱲᱮᱭᱟᱜᱼᱟ᱾ ᱟᱫᱟᱨᱣᱟᱭᱤᱡᱽ ᱤᱧ ᱞᱟᱹᱜᱤᱫ ᱟᱹᱰᱤ ᱜᱚᱨᱚᱵᱽ ᱠᱟᱛᱷᱟ ᱠᱟᱱᱟ ᱠᱤ ᱡᱟᱵ ᱱᱚᱝᱠᱟ ᱦᱚᱲ ᱦᱮᱡ᱾ ᱟᱨ ᱟᱨᱦᱚᱸ ᱵᱤᱜ ᱟᱪᱤᱵᱷᱢᱮᱱᱴ ᱯᱟᱛᱟ ᱪᱮᱫ ᱠᱟᱱᱟ ᱠᱤ ᱤᱧᱟᱹᱜ ᱵᱷᱞᱚᱜ ᱛᱷᱨᱩ ᱛᱮ ᱤᱧᱤᱡ ᱵᱟᱵᱟ ᱨᱮᱱ ᱢᱟᱨᱮ ᱜᱟᱛᱮ ᱠᱚ ᱨᱤᱭᱩᱱᱟᱭᱤᱴ ᱮᱱᱟ ᱠᱚ, ᱴᱷᱤᱠ ᱜᱮᱭᱟ, ᱠᱤ ᱵᱟᱵᱟ ᱠᱚ ᱡᱟᱵ ᱧᱮᱞ ᱠᱮᱫᱮᱭᱟ ᱠᱚ ᱤᱧᱟᱹᱜ ᱵᱷᱞᱚᱜᱥ ᱨᱮ, ᱛᱚ ᱟᱠᱚ ᱢᱚᱛᱞᱚᱵ ᱢᱮᱱᱟ ᱠᱚ ᱠᱤ ᱪᱮᱫ ᱩᱱᱤ ᱠᱟᱱᱟᱭ, ᱛᱚ ᱟᱠᱚ ᱤᱧ, ᱢᱚᱛᱞᱚᱵ ᱥᱳᱥᱟᱞ ᱢᱤᱰᱤᱭᱟ ᱥᱟᱭᱤᱴ ᱨᱮ ᱢᱮᱥᱮᱡᱽ ᱟᱹᱫᱤᱧᱟ ᱠᱚ ᱠᱤ ᱠᱭᱟ ᱟᱢ ᱫᱚ ᱩᱱᱤ ᱦᱚᱯᱚᱱ ᱮᱨᱟ ᱠᱟᱱᱟᱢ, ᱴᱷᱤᱠ ᱜᱮᱭᱟ, ᱤᱧ ᱫᱚ ᱱᱩᱭ ᱱᱩᱭ ᱠᱟᱹᱱᱟᱹᱧ, ᱛᱚ ᱵᱟᱵᱟ ᱥᱟᱶ ᱤᱧ ᱠᱮ ᱨᱚᱲ ᱦᱚᱪᱚᱣᱟᱹᱧ ᱢᱮ, ᱴᱷᱤᱠ ᱜᱮᱭᱟ᱾ ᱛᱚ ᱵᱟᱵᱟ ᱠᱮ ᱛᱟᱭᱱᱚᱢ ᱞᱟᱹᱭ ᱟᱹᱫᱤᱧ ᱱᱚᱝᱠᱟ ᱱᱚᱝᱠᱟ, ᱦᱮᱸ ᱪᱮ᱾ ᱮᱱᱠᱷᱟᱱ ᱫᱚ ᱛᱟᱭᱱᱚᱢ ᱯᱷᱳᱱ ᱱᱟᱢᱵᱟᱨ ᱠᱚ ᱮᱠᱥᱪᱮᱧᱡᱽ ᱦᱩᱭᱱᱟ ᱚᱸᱰᱮ ᱜᱮ, ᱟᱨ ᱚᱸᱰᱮ ᱨᱚᱯᱚᱲ ᱮᱱᱟ ᱠᱚ, ᱟᱨ ᱤᱥᱠᱮ ᱵᱟᱫ ᱧᱟᱯᱟᱢ ᱮᱱᱟ ᱠᱚ᱾ ᱛᱚ ᱚᱱᱟ ᱦᱚᱸ ᱮᱠᱴᱩ ᱵᱤᱜ ᱟᱪᱤᱵᱷᱢᱮᱱᱴ ᱜᱮ ᱠᱟᱱᱟ ᱪᱮ, ᱠᱤ ᱵᱟᱵᱟᱭᱤᱡ ᱢᱟᱨᱮ ᱜᱟᱛᱮ ᱟᱡ ᱥᱟᱶ ᱧᱟᱯᱟᱢ ᱦᱚᱪᱚ ᱠᱮᱫᱮᱭᱟᱹᱧ, ᱴᱷᱤᱠ ᱜᱮᱭᱟ, ᱥᱠᱩᱞ ᱴᱟᱭᱤᱢ ᱨᱤᱱᱤᱡ ᱜᱟᱛᱮ ᱠᱟᱱᱟᱭ ᱛᱟᱦᱮᱸᱫ, ᱟᱨ ᱤᱧᱟᱹᱜ ᱵᱷᱤᱰᱤᱭᱳ ᱟᱜ ᱛᱷᱨᱩ ᱛᱮ ᱟᱹᱠᱤᱱ ᱧᱟᱯᱟᱢ ᱮᱱᱟ ᱠᱤᱱ᱾ ᱛᱚ ᱚᱱᱟ ᱦᱚᱸ ᱢᱤᱫᱴᱟᱝ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱦᱮᱸ ᱥᱮ ᱵᱟᱝᱟ? ᱟᱨ ᱱᱤᱭᱟᱹ ᱠᱟᱛᱷᱟ ᱠᱟᱱᱟ ᱠᱤ ᱱᱤᱛᱚᱝ ᱥᱳᱥᱟᱞ ᱢᱤᱰᱤᱭᱟ ᱨᱮ ᱟᱹᱰᱤ ᱦᱚᱲ ᱢᱮᱥᱮᱡᱽ ᱤᱧᱟ ᱠᱚ ᱯᱟᱨᱥᱚᱱᱟᱞᱤ, ᱯᱟᱨᱥᱚᱱᱟᱞᱤ ᱢᱮᱥᱮᱡᱽ ᱠᱟᱛᱮ ᱢᱤᱛᱟᱹᱧᱟ ᱠᱚ ᱠᱤ ᱫᱤᱫᱤ ᱛᱮᱦᱮᱧᱟᱜ ᱵᱞᱚᱜ ᱛᱟᱢ ᱠᱩᱥᱤᱭᱟᱫᱼᱟ ᱠᱤ ᱛᱮᱦᱮᱧᱟᱜ ᱵᱷᱤᱰᱤᱭᱳ ᱛᱟᱢ ᱞᱮ ᱠᱩᱥᱤᱭᱟᱫᱼᱟ᱾ ᱟᱨ ᱟᱹᱰᱤ ᱦᱚᱲ ᱤᱛᱱᱟ ᱢᱚᱛᱞᱚᱵ ᱤᱛᱱᱟ ᱫᱩᱞᱟᱹᱲ, ᱤᱛᱱᱟ ᱫᱩᱞᱟᱹᱲ ᱠᱚ ᱤᱢᱟᱹᱧᱟ ᱥᱮ ᱠᱤ ᱢᱚᱛᱞᱚᱵ ᱤᱧ ᱢᱚᱛᱞᱚᱵ ᱯᱟᱭᱨᱟᱜ ᱟᱹᱧ ᱚᱱᱟᱨᱮ, ᱤᱱᱟᱹ ᱫᱩᱞᱟᱹᱲ ᱤᱢᱟᱹᱧᱟ ᱠᱚ ᱠᱤ ᱱᱤᱡᱚᱨ ᱫᱤᱫᱤ ᱞᱮᱠᱟ ᱢᱟᱱᱟᱧᱟ ᱠᱚ, ᱴᱷᱤᱠ ᱜᱮᱭᱟ᱾ ᱠᱤ ᱳ ᱫᱤᱫᱤ ᱦᱤᱡᱩᱜ ᱢᱮ, ᱟᱞᱮ ᱚᱲᱟᱜ ᱥᱮᱫ ᱦᱤᱡᱩᱜ ᱢᱮ ᱟᱨ ᱱᱚᱛᱮ ᱨᱮᱦᱚᱸ ᱵᱞᱚᱜ ᱵᱮᱱᱟᱣ ᱢᱮ, ᱴᱷᱤᱠ ᱜᱮᱭᱟ᱾ ᱟᱨ ᱯᱷᱮᱱᱥ ᱟᱹᱰᱤ ᱰᱷᱮᱨ ᱦᱮᱱᱟᱜ ᱠᱚᱣᱟ ᱛᱤᱧ᱾ ᱟᱨ ᱯᱟᱛᱟ ᱜᱩᱰ ᱱᱤᱭᱩᱡᱽ ᱟᱨ ᱱᱤᱭᱟᱹ ᱠᱟᱱᱟ ᱠᱤ ᱱᱤᱭᱟᱹ ᱥᱮᱨᱢᱟ ᱫᱚ ᱤᱧ ᱯᱞᱟᱱ ᱟᱠᱟᱫᱟᱹᱧ ᱠᱤ ᱤᱧ ᱨᱮᱱ ᱯᱷᱮᱱᱥ ᱟᱜ ᱧᱟᱯᱟᱢᱤᱧ ᱥᱮᱱᱚᱜᱼᱟ ᱦᱟᱸᱜ᱾ ᱛᱚ ᱤᱧ ᱱᱤᱭᱟᱹ ᱫᱷᱟᱣ ᱯᱞᱟᱱ ᱟᱠᱟᱫᱟᱹᱧ ᱠᱤ ᱤᱧ ᱪᱟᱞᱟᱜ ᱟᱹᱧ ᱦᱟᱸᱜ᱾ ᱟᱨ ᱡᱚᱛᱚ ᱦᱚᱲ ᱠᱟᱞᱮᱠᱴᱤᱵᱷᱞᱤ ᱦᱚᱦᱚ ᱟᱯᱮᱭᱟᱹᱧ ᱦᱟᱸᱜ, ᱮᱠ ᱥᱯᱮᱥᱤᱯᱷᱤᱠ ᱰᱮᱴ ᱱᱟᱦᱟᱜ ᱮᱢᱟ ᱯᱮᱭᱟᱹᱧ, ᱤᱧ ᱯᱳᱥᱴ ᱰᱟᱞᱟᱣ ᱟᱹᱧ ᱦᱟᱸᱜ ᱠᱤ ᱱᱤᱭᱟᱹ ᱰᱮᱴ ᱦᱤᱞᱳᱜ ᱫᱚ ᱱᱤᱱᱟᱹᱜ ᱱᱤᱱᱟᱹᱜ ᱴᱟᱭᱤᱢ ᱤᱧ ᱱᱚᱰᱮ ᱱᱚᱰᱮᱧ ᱛᱟᱦᱮᱱᱟ ᱱᱟᱦᱟᱜ᱾ ᱛᱚ ᱟᱯᱮ ᱚᱱᱟ ᱧᱮᱞ ᱯᱮ ᱟᱨ ᱤᱧ ᱥᱟᱶ ᱧᱟᱯᱟᱢ ᱦᱤᱡᱩᱜ ᱯᱮ ᱜᱮ ᱱᱟᱦᱟᱜ, ᱴᱷᱤᱠ ᱜᱮᱭᱟ? ᱤᱧ ᱨᱟᱹᱥᱠᱟᱹ ᱵᱩᱡᱷᱟᱹᱣᱟᱹᱧ, ᱴᱷᱤᱠ ᱜᱮᱭᱟ? ᱯᱞᱤᱡᱽ ᱤᱧ ᱥᱟᱶ ᱨᱚᱲ ᱞᱟᱹᱜᱤᱫ ᱥᱮ ᱤᱧ ᱥᱟᱶ ᱧᱟᱯᱟᱢ ᱞᱟᱹᱜᱤᱫ ᱫᱚ ᱟᱞᱚᱯᱮ ᱵᱚᱛᱚᱨᱚᱜᱼᱟ ᱟᱨ ᱤᱧ ᱥᱟᱶ ᱧᱟᱯᱟᱢ ᱯᱮ ᱵᱟᱥ, ᱴᱷᱤᱠ ᱜᱮᱭᱟ? ᱟᱯᱮ ᱟᱜᱟᱨ ᱤᱧ ᱠᱩᱞᱤᱧᱟ ᱯᱮ ᱠᱤ 2020 ᱨᱮ ᱤᱧᱟᱹᱜ ᱯᱷᱮᱵᱟᱨᱮᱴ ᱵᱷᱤᱰᱤᱭᱳᱥ ᱠᱚ ᱚᱠᱟ ᱠᱚ ᱛᱟᱦᱮᱸ ᱞᱮᱱᱟ ᱛᱟᱦᱮᱸᱫ, ᱮᱱᱠᱷᱟᱱ ᱤᱧᱟᱹᱜ ᱯᱷᱮᱵᱟᱨᱮᱴ, ᱡᱟᱦᱟᱸ ᱤᱧ ᱠᱩᱥᱤᱭᱟᱜ ᱟᱹᱧ, ᱮᱥᱮ ᱫᱚ ᱡᱚᱛᱚ ᱵᱷᱤᱰᱤᱭᱳ ᱜᱮ ᱠᱩᱥᱤᱭᱟᱜ ᱟᱹᱧ, ᱰᱮᱯᱷᱤᱱᱮᱴᱞᱤ ᱵᱷᱟᱹᱭ, ᱤᱧ ᱜᱮ ᱵᱮᱱᱟᱣ ᱠᱟᱹᱧ, ᱤᱧ ᱜᱮ ᱥᱩᱴ ᱟᱠᱟᱹᱧ, ᱤᱧ ᱜᱮ ᱮᱰᱤᱴ ᱟᱠᱟᱹᱧ, ᱤᱧ ᱜᱮ ᱟᱯᱞᱳᱰ ᱟᱠᱟᱹᱧ, ᱡᱚᱛᱚ ᱵᱷᱤᱰᱤᱭᱳ ᱜᱤᱧ ᱠᱩᱥᱤᱭᱟᱜᱼᱟ᱾ ᱞᱮᱠᱤᱱ ᱡᱚᱛᱚ ᱠᱷᱚᱱᱟᱜ ᱰᱷᱮᱨ ᱤᱧ ᱡᱟᱦᱟᱸ ᱠᱩᱥᱤᱭᱟᱜ ᱟᱹᱧ ᱪᱮ ᱵᱷᱤᱰᱤᱭᱳᱥ, ᱚᱱᱟ ᱫᱚ ᱦᱮᱱᱟᱜᱼᱟ ᱯᱟᱸᱪ ᱪᱷᱮ ᱴᱩ᱾ ᱛᱚ ᱚᱱᱟ ᱠᱟᱱᱟ ᱡᱚᱛᱚ ᱠᱷᱚᱱᱟᱜ ᱢᱟᱲᱟᱝ ᱯᱤᱠᱱᱤᱠ ᱣᱟᱞᱟ ᱵᱷᱤᱰᱤᱭᱳ, ᱡᱟᱦᱟᱸ ᱢᱟᱢᱚ ᱟᱭᱳ ᱥᱟᱶ ᱯᱤᱠᱱᱤᱠ ᱢᱟᱱᱟᱣ ᱞᱮ ᱪᱟᱞᱟᱣ ᱞᱮᱱᱟ ᱛᱟᱦᱮᱸᱫ, ᱚᱱᱟ ᱤᱧᱟᱹᱜ ᱢᱤᱫᱴᱟᱝ ᱯᱷᱮᱵᱟᱨᱮᱴ ᱵᱷᱤᱰᱤᱭᱳ ᱠᱟᱱᱟ᱾ ᱚᱱᱟ ᱤᱧ ᱟᱹᱰᱤᱧ ᱠᱩᱥᱤᱭᱟᱜᱼᱟ, ᱴᱷᱤᱠ ᱜᱮ, ᱤᱧᱟᱹᱜ ᱢᱚᱛᱞᱚᱵ ᱱᱤᱛᱚᱝ ᱦᱚᱸ ᱧᱮᱞᱟᱹᱧ ᱥᱮ ᱛᱚ ᱟᱹᱰᱤ ᱪᱮᱦᱨᱟ ᱵᱩᱡᱷᱟᱹᱣᱟᱹᱧ᱾ ᱚᱱᱟ ᱦᱟᱸᱜ ᱫᱮᱱ ᱟᱹᱰᱤ ᱱᱟᱯᱟᱭ ᱵᱩᱡᱷᱟᱹᱣ ᱞᱮᱱᱟ ᱛᱟᱦᱮᱸᱫ᱾ ᱱᱮᱠᱥᱴ ᱛᱟᱦᱮᱸ ᱞᱮᱱᱟ ᱠᱤ ᱞᱩᱠᱷᱤ ᱥᱟᱶ ᱫᱤᱜᱷᱟ ᱵᱤᱪ ᱫᱟᱬᱟᱱ ᱪᱟᱞᱟᱣ ᱮᱱᱟᱞᱮ, ᱛᱚ ᱚᱱᱟ ᱦᱚᱸ ᱤᱧᱟᱹᱜ ᱟᱹᱰᱤ ᱱᱟᱯᱟᱭ ᱢᱮᱢᱳᱨᱤ ᱠᱟᱱᱟ, ᱟᱹᱰᱤ ᱱᱟᱯᱟᱭ ᱢᱮᱢᱳᱨᱤ ᱛᱟᱦᱮᱸᱭᱮᱱᱟ, ᱴᱷᱤᱠ ᱜᱮᱭᱟ, ᱠᱤ ᱞᱩᱠᱷᱤ ᱥᱟᱶ ᱟᱹᱞᱤᱧ ᱪᱟᱞᱟᱣ ᱮᱱᱟᱞᱤᱧ ᱫᱤᱜᱷᱟ ᱵᱤᱪ᱾ ᱱᱮᱠᱥᱴ ᱵᱷᱤᱰᱤᱭᱳ ᱠᱟᱱᱟ ᱢᱟᱫᱟᱨᱥ ᱰᱮ ᱨᱮ ᱡᱟᱵ ᱤᱧ ᱟᱭᱳᱣᱟᱜ ᱞᱩᱠ ᱠᱚ ᱨᱤᱠᱨᱤᱭᱮᱴ ᱠᱮᱜ ᱟᱹᱧ ᱪᱮ, ᱚᱱᱟ ᱤᱧ ᱟᱹᱰᱤ ᱱᱟᱯᱟᱭᱤᱧ ᱠᱩᱥᱤᱭᱟᱜᱼᱟ, ᱢᱩᱡᱷᱮ ᱵᱚᱦᱚᱛ ᱯᱟᱥᱟᱱᱫ ᱟᱭᱟ᱾ ᱟᱨ ᱭᱮᱥ, ᱤᱧ ᱢᱮᱛᱟ ᱵᱤᱱᱟᱹᱧ, ᱜᱮᱴ ᱨᱮᱰᱤ, ᱤᱧ ᱟᱨ ᱮᱠᱴᱩ ᱱᱟᱭᱟ ᱨᱤᱠᱨᱤᱭᱮᱥᱚᱱ ᱵᱷᱤᱰᱤᱭᱳᱧ ᱵᱮᱱᱟᱣ ᱞᱟᱹᱜᱤᱫ, ᱟᱨ ᱪᱮᱫ ᱠᱟᱱᱟ ᱱᱟᱦᱟᱜ ᱚᱱᱟ ᱤᱧ ᱞᱟᱹᱭ ᱟᱯᱮᱭᱟᱹᱧ᱾ ᱛᱚ ᱚᱱᱟ ᱞᱟᱹᱜᱤᱫ ᱢᱮᱛᱟ ᱵᱤᱱᱟᱹᱧ ᱪᱮᱱᱮᱞ ᱠᱚ ᱥᱟᱵᱥᱠᱨᱟᱭᱤᱵ ᱠᱟᱜ ᱯᱮ ᱥᱮ, ᱛᱚ ᱴᱷᱤᱠᱟᱹᱭᱟᱯᱮ ᱱᱟᱦᱟᱜ ᱠᱤ ᱟᱨ ᱪᱮᱫ ᱚᱠᱚᱭᱟᱜ ᱯᱷᱳᱴᱳ ᱤᱧ ᱨᱤᱠᱨᱤᱭᱮᱴ ᱞᱟᱹᱜᱤᱫ ᱤᱧ ᱦᱤᱡᱩᱜ ᱵᱞᱚᱜᱥ ᱟᱨ ᱵᱷᱤᱰᱤᱭᱳᱥ ᱠᱚᱨᱮ᱾ ᱱᱮᱠᱥᱴ ᱵᱷᱤᱰᱤᱭᱳ ᱛᱟᱦᱮᱸ ᱞᱮᱱᱟ ᱚᱱᱟ ᱠᱚᱢᱮᱱᱴ ᱨᱮᱭᱟᱜ ᱛᱮᱞᱟ ᱡᱟᱦᱟᱸ ᱤᱧ ᱮᱢ ᱠᱮᱜ ᱥᱮ, ᱚᱱᱟ ᱤᱧ ᱵᱚᱦᱚᱛ ᱠᱩᱥᱤᱭᱟᱜ ᱟᱹᱧ, ᱵᱚᱦᱚᱛ ᱠᱩᱥᱤᱭᱟᱜ ᱟᱹᱧ᱾ ᱛᱚ ᱱᱤᱛᱚᱝ ᱤᱧ ᱫᱚ ᱟᱹᱰᱤ ᱫᱷᱟᱣ ᱤᱧ ᱧᱮᱞᱟ ᱚᱱᱟ ᱠᱚᱢᱮᱱᱴ ᱨᱮᱭᱟᱜ ᱛᱮᱞᱟ ᱦᱟᱸᱜ ᱵᱷᱤᱰᱤᱭᱳᱥ ᱠᱚ᱾ ᱱᱮᱠᱥᱴ ᱵᱷᱤᱰᱤᱭᱳ ᱫᱚ ᱠᱟᱱᱟ ᱤᱧᱟᱹᱜ ᱯᱷᱮᱵᱟᱨᱮᱴ, ᱚᱱᱟ ᱫᱚ ᱠᱟᱱᱟ ᱯᱷᱨᱮᱱᱰᱥᱤᱯ ᱰᱮ ᱨᱮᱭᱟᱜ ᱵᱷᱤᱰᱤᱭᱳ, ᱡᱟᱦᱟᱸ ᱤᱧ ᱵᱮᱱᱟᱣ ᱞᱮᱫ ᱛᱟᱦᱮᱸᱫ᱾ ᱚᱯᱷ ᱠᱳᱨᱥ, ᱟᱯᱮ ᱵᱟᱲᱟᱭᱟᱯᱮ ᱠᱤ ᱯᱷᱨᱮᱱᱰᱟᱜ ᱢᱟᱭᱱᱮ ᱤᱧᱟᱹᱜ ᱞᱟᱭᱤᱯᱷ ᱨᱮ ᱛᱤᱱᱟᱹᱜ ᱦᱮᱱᱟᱜᱼᱟ, ᱴᱷᱤᱠ ᱜᱮᱭᱟ? जान है मेरी, मेरे सारे दोस्त मेरे जान है, ᱡᱟᱦᱤᱨ ᱥᱤ ᱵᱟᱛ᱾ ᱛᱚ ᱚᱱᱟ ᱵᱷᱤᱰᱤᱭᱳ ᱤᱧ ᱤᱧᱨᱮᱱ ᱜᱟᱛᱮ ᱠᱚ ᱰᱮᱰᱤᱠᱮᱴ ᱟᱫ ᱠᱚᱣᱟᱧ ᱛᱟᱦᱮᱸᱫ, ᱱᱚᱣᱟ ᱰᱮᱰᱤᱠᱮᱴ ᱮᱠᱪᱩᱭᱮᱞᱤ᱾ ᱛᱚ ᱯᱷᱤᱨ ᱚᱱᱟ ᱤᱧ ᱟᱹᱰᱤ ᱱᱟᱯᱟᱭ ᱠᱩᱥᱤᱭᱟᱜ ᱟᱹᱧ, ᱵᱚᱦᱚᱛ ᱯᱭᱟᱨᱟ ᱵᱷᱤᱰᱤᱭᱳ ᱛᱟᱦᱮᱸ ᱞᱮᱱᱟ ᱚᱱᱟ᱾ ᱟᱨ I love you, my friend. And ᱡᱚᱛᱚ ᱠᱷᱚᱱᱟᱜ important and the most, most, most favourite video ᱤᱧᱟᱹᱜ ᱛᱟᱦᱮᱸ ᱞᱮᱱᱟ ᱜᱞᱤᱢᱯᱥ ᱚᱯᱷ ᱥᱟᱱᱛᱟᱞ ᱴᱨᱮᱰᱤᱥᱚᱱ ᱣᱟᱞᱟ ᱵᱷᱤᱰᱤᱭᱳ᱾ ᱟᱯᱮ ᱟᱜᱟᱨ ᱤᱧ ᱠᱮ ᱯᱷᱚᱞᱳᱭᱤᱝ ᱠᱟᱱᱟ ᱯᱮ ᱥᱮ ᱩᱱᱟᱹᱜ ᱫᱤᱱ ᱠᱷᱚᱱ, ᱛᱚ ᱟᱯᱮ ᱚᱱᱟ ᱴᱷᱤᱠᱟᱹᱭᱟᱯᱮ ᱠᱤ ᱚᱱᱟ ᱵᱷᱤᱰᱤᱭᱳ ᱥᱩᱴ ᱡᱚᱦᱚᱜ ᱤᱧ ᱵᱚᱦᱚᱛ ᱡᱟᱫᱟ ᱱᱟᱨᱵᱷᱟᱥ ᱮᱱᱟᱹᱧ ᱛᱟᱦᱮᱸᱫ, ᱵᱚᱦᱚᱛ ᱡᱟᱫᱟ ᱱᱟᱨᱵᱷᱟᱥ ᱮᱱᱟᱹᱧ᱾ ᱟᱨ ᱵᱟᱲᱟᱭ ᱯᱮ ᱚᱱᱟ ᱱᱟᱨᱵᱷᱟᱥ ᱟᱜ ᱠᱟᱨᱚᱱ ᱪᱮᱫ ᱛᱟᱦᱮᱸ ᱞᱮᱱᱟ? ᱠᱤ ᱯᱟᱛᱟ ᱱᱟᱦᱤ ᱱᱚᱣᱟ ᱵᱷᱤᱰᱤᱭᱳ ᱠᱩᱥᱤᱭᱟᱜᱼᱟ ᱠᱚ, ᱤᱧ ᱵᱮᱥᱛᱮ ᱯᱳᱨᱴᱨᱮ ᱫᱟᱲᱮᱭᱟᱜ ᱟᱹᱧ ᱪᱮ ᱵᱟᱝᱟ, ᱢᱚᱛᱞᱚᱵ ᱩᱱᱟᱹᱜ ᱰᱷᱮᱨ ᱤᱧᱟᱹᱜ ᱢᱚᱱᱮ ᱨᱮ ᱪᱟᱞᱟᱜ ᱠᱟᱱᱟ ᱛᱟᱦᱮᱸᱫ, ᱴᱷᱤᱠ ᱜᱮᱭᱟ? ᱛᱚ ᱵᱚᱦᱚᱛ ᱱᱟᱨᱵᱷᱟᱥ ᱮᱱᱟᱹᱧ ᱛᱟᱦᱮᱸᱫ, ᱮᱱ ᱨᱮᱦᱚᱸ ᱵᱟᱥ ᱚᱞ is well, all is well ᱢᱮᱱ ᱢᱮᱱ ᱠᱟᱛᱮ ᱤᱧ ᱚᱱᱟ ᱵᱷᱤᱰᱤᱭᱳ ᱥᱩᱴ ᱠᱮᱜ ᱟᱹᱧ᱾ ᱟᱨ ᱞᱟᱥᱴ ᱨᱮ ᱚᱱᱟ ᱵᱷᱤᱰᱤᱭᱳ ᱤᱱᱟᱹᱜ ᱱᱟᱯᱟᱭ ᱢᱚᱛᱞᱚᱵ ᱵᱮᱱᱟᱣ ᱠᱟᱛᱮ ᱦᱮᱡ ᱮᱱᱟ ᱥᱮ, ᱛᱚ ᱢᱚᱛᱞᱚᱵ ᱫᱤᱞ ᱠᱷᱩᱥ ᱦᱳ ᱜᱮᱭᱟ᱾ ᱟᱨ ᱟᱯᱮᱭᱟᱜ ᱨᱮᱥᱯᱚᱱᱥ ᱩᱱᱟᱹᱜ ᱱᱟᱯᱟᱭ ᱮᱢᱟᱫ ᱫᱤᱧᱟ ᱯᱮ, ᱡᱚᱛᱚ ᱦᱚᱲ ᱠᱚ ᱟᱹᱰᱤ ᱟᱹᱰᱤ ᱥᱟᱨᱦᱟᱣ ᱚᱱᱟ ᱵᱷᱤᱰᱤᱭᱳ ᱤᱱᱟᱹᱜ ᱫᱩᱞᱟᱹᱲ ᱮᱢ ᱞᱟᱹᱜᱤᱫ᱾ ᱛᱚ ᱵᱟᱥ ᱱᱤᱭᱟᱹ ᱠᱚ ᱵᱷᱤᱰᱤᱭᱳᱥ ᱛᱟᱦᱮᱸ ᱞᱮᱱᱟ ᱤᱧᱟᱹᱜ ᱯᱷᱮᱵᱟᱨᱤᱴᱥ᱾ ᱟᱨ ᱟᱯᱮᱭᱟᱜ ᱚᱠᱟ ᱚᱠᱟ ᱵᱷᱤᱰᱤᱭᱳ ᱟᱯᱮ ᱤᱧᱟᱹᱜ ᱠᱩᱥᱤᱭᱟᱜ ᱟᱯᱮ, ᱚᱱᱟ ᱤᱧ ᱠᱮ ᱠᱚᱢᱮᱱᱴ ᱥᱮᱠᱥᱚᱱ ᱨᱮ ᱞᱟᱹᱭᱟᱹᱧ ᱯᱮ᱾ ᱴᱷᱤᱠ, ᱵᱟᱲᱟᱭ ᱜᱤᱭᱟᱹᱧ ᱠᱤ ᱟᱯᱮ ᱢᱮᱱᱟ ᱯᱮ ᱱᱟ ᱠᱤ ᱫᱤᱫᱤ ᱟᱞᱮ ᱢᱟ ᱡᱚᱛᱚ ᱵᱷᱤᱰᱤᱭᱳ ᱠᱩᱥᱤᱭᱟᱜ ᱜᱮᱭᱟᱞᱮ, ᱮᱱ ᱨᱮᱦᱚᱸ ᱟᱯᱮ ᱤᱧ ᱠᱮ ᱞᱟᱹᱭ ᱫᱟᱲᱮᱭᱟᱹᱧᱟ ᱯᱮ ᱠᱤ ᱟᱯᱮᱭᱟᱜ ᱯᱷᱮᱵᱟᱨᱤᱴ ᱵᱷᱤᱰᱤᱭᱳ ᱚᱠᱟ ᱛᱟᱦᱮᱸ ᱞᱮᱱᱟ 2020᱾ ᱱᱟᱣᱟ ᱥᱮᱨᱢᱟ ᱥᱮᱴᱮᱨᱚᱜ ᱠᱟᱱᱟ, ᱡᱚᱛᱚ ᱦᱚᱲ ᱠᱚ ᱥᱟᱹᱜᱩᱱ ᱱᱟᱣᱟ ᱥᱮᱨᱢᱟ᱾ ᱟᱨ ᱵᱮᱥ ᱛᱮᱜᱮ ᱡᱚᱛᱚ ᱦᱚᱲ ᱛᱟᱦᱮᱱ ᱯᱮ, ᱟᱨ ᱤᱧᱟᱹᱜ ᱵᱷᱤᱰᱤᱭᱳᱥ ᱠᱚ ᱱᱚᱝᱠᱟ ᱜᱮ ᱧᱮᱞ ᱵᱟᱲᱟ ᱟᱠᱟ ᱛᱟᱦᱮᱱ ᱯᱮ, ᱟᱨ ᱪᱮᱱᱮᱞ ᱠᱚ ᱥᱟᱵᱥᱠᱨᱟᱭᱤᱵ ᱛᱟᱨᱟ ᱠᱟᱜ ᱯᱮ, ᱤᱱᱥᱴᱟᱜᱨᱟᱢ ᱨᱮᱦᱚᱸ ᱯᱷᱚᱞᱳ ᱛᱟᱨᱟ ᱠᱟᱹᱧ ᱯᱮ, ᱦᱮᱸ ᱪᱮ ᱵᱟᱝᱟ? ᱟᱨ ᱵᱟᱥ ᱤᱱᱟᱹᱜ ᱜᱮ ᱢᱮᱛᱟ ᱯᱮᱭᱟᱹᱧ ᱠᱤ ᱪᱚᱞᱚ 2021 ᱨᱮ ᱯᱷᱤᱨ ᱥᱮ ᱱᱟᱭᱟ ᱦᱤᱥᱴᱨᱤ ᱠᱨᱤᱭᱮᱴ ᱠᱟᱨᱛᱮ ᱦᱮᱸ, ᱡᱮᱥᱮ ᱦᱟᱢᱱᱮ 2020 ᱢᱮ ᱠᱤᱭᱟ᱾ और बस आप सभी का प्यार चाहिए, बस और कुछ नहीं चाहिए। ᱳᱠᱮ, ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ? ᱟᱥᱟᱭᱟᱹᱧ ᱟᱯᱮ ᱡᱚᱛᱚ ᱦᱚᱲ ᱱᱚᱣᱟ ᱵᱷᱤᱰᱤᱭᱳ ᱠᱩᱥᱤᱭᱟᱜ ᱟᱯᱮ᱾ ᱡᱩᱫᱤ ᱠᱩᱥᱤᱭᱟᱜ ᱠᱷᱟᱱ ᱯᱮ, ᱱᱚᱣᱟ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ, ᱱᱚᱣᱟ ᱵᱷᱤᱰᱤᱭᱳ ᱞᱟᱭᱤᱠ ᱛᱚᱨᱟ ᱠᱟᱜ ᱯᱮ ᱟᱨ ᱟᱯᱮ ᱨᱮᱱ ᱜᱟᱛᱮ ᱥᱟᱶ ᱥᱮᱭᱟᱨ ᱛᱚᱨᱟ ᱠᱟᱜ ᱯᱮ᱾ ᱛᱚ ᱱᱚᱣᱟ ᱵᱷᱤᱰᱤᱭᱳ ᱨᱮᱫᱚ ᱱᱤᱱᱟᱹᱜ ᱜᱮ ᱛᱟᱦᱮᱸ ᱞᱮᱱᱟ᱾